ᱧᱮᱞ ᱧᱮᱞ ᱛᱮ ᱦᱚᱞᱟ ᱢᱟᱫᱷᱮᱨ ᱜᱤᱫᱽᱨᱟᱹ ᱛᱮᱦᱮᱧ ᱫᱟᱫᱟ ᱴᱷᱟᱹᱠᱩᱨ ᱨᱮ ᱵᱮᱱᱟᱣ ᱮᱱᱟ᱾ ᱟᱱᱱᱟ ᱟᱵᱚᱭᱤᱡ ᱥᱩᱯᱩᱨ ᱦᱚᱲᱮ ᱛᱟᱦᱮᱸ ᱠᱟᱱᱟ᱾ ᱩᱱᱤᱭᱟᱜ ᱜᱩᱡᱩᱜ ᱦᱟᱯᱞᱟ ᱟᱵᱚ ᱱᱤᱦᱟᱹᱛ ᱵᱚᱱ ᱦᱟᱛᱟᱣᱟ᱾ ᱟᱱᱱᱟ ᱯᱟᱣᱞᱟᱜ ᱜᱩᱡᱩᱜ ᱢᱟ ᱮᱛᱚᱦᱚᱵ ᱫᱟᱫᱟ᱾ ᱟᱠᱵᱚᱨ ᱯᱤᱨ ᱫᱟᱫᱟ, ᱫᱟᱫᱟ ᱴᱷᱟᱹᱠᱩᱨ ᱫᱚ ᱦᱟᱹᱛᱭᱟᱹᱨ ᱵᱮᱱᱟᱣ ᱠᱟᱛᱮ ᱟᱵᱚ ᱵᱤᱨᱩᱫᱽ ᱨᱮ ᱩᱥᱠᱟᱹᱣ ᱮ ᱠᱟᱱᱟᱭ᱾ ᱟᱢᱮᱢ ᱞᱟᱹᱭᱟ ᱢᱮᱱᱠᱷᱟᱱ ᱱᱩᱭ ᱥᱟᱲᱟ ᱫᱚ ᱪᱮᱛᱟᱱᱤᱧ ᱵᱷᱮᱡᱟ ᱜᱚᱫ ᱠᱟᱭᱟ᱾ ᱫᱟᱫᱟ ᱴᱷᱟᱹᱠᱩᱨ ᱟᱱᱰᱟᱨᱣᱟᱨᱞᱰ ᱨᱤᱱᱤᱡ ᱢᱤᱫᱴᱟᱝ ᱫᱷᱤᱨᱤ ᱜᱩᱴᱤ᱾ ᱟᱨ ᱫᱷᱤᱨᱤ ᱜᱩᱴᱤ ᱫᱚ ᱟᱹᱰᱤ ᱟᱸᱴ ᱜᱮ ᱠᱮᱴᱮᱡᱼᱟ᱾ ᱡᱩᱫᱤ ᱜᱩᱣᱟᱹ ᱢᱚᱱᱮ ᱠᱟᱛᱮ ᱟᱹᱣᱲᱟᱹ ᱜᱮᱢ ᱛᱟᱹᱜᱩᱢ ᱡᱚᱝᱟ, ᱮᱱᱠᱷᱟᱱ ᱰᱟᱴᱟ ᱜᱮ ᱨᱟᱹᱯᱩᱫᱚᱜᱼᱟ᱾ ᱫᱟᱫᱟ ᱴᱷᱟᱹᱠᱩᱨᱟᱜ ᱜᱮᱢ ᱵᱟᱠᱷᱟᱱ ᱟᱵᱚ ᱵᱚᱱ ᱮᱱᱮᱡᱼᱟ, ᱢᱮᱱᱠᱷᱟᱱ ᱚᱱᱟ ᱞᱟᱹᱜᱤᱫ ᱟᱵᱚ ᱡᱚᱛᱷᱟᱛ ᱚᱠᱛᱚ ᱛᱟᱺᱜᱤ ᱦᱩᱭ ᱟᱵᱚᱱᱟ᱾ ᱵᱟᱹᱭᱨᱤ ᱦᱤᱲᱤᱧ ᱟᱨ ᱤᱠᱟᱹ ᱮᱢ ᱟᱵᱚᱣᱟᱜ ᱫᱷᱟᱱᱫᱟ ᱱᱤᱛᱤ ᱨᱮᱭᱟᱜ ᱵᱤᱨᱩᱫᱽ ᱨᱮ᱾ ᱟᱹᱰᱤ ᱵᱷᱟᱹᱜᱤᱢ ᱠᱟᱹᱢᱤ ᱟᱠᱟᱫᱼᱟ ᱟᱢ, ᱟᱱᱱᱟ ᱯᱟᱣᱞᱟ ᱜᱚᱡ ᱠᱟᱛᱮ᱾ ᱫᱟᱫᱟ ᱴᱷᱟᱹᱠᱩᱨ, ᱤᱧ ᱫᱚ ᱟᱢᱤᱡ ᱟᱯᱩᱱ ᱥᱚᱢᱟᱱ᱾ ᱟᱨ ᱱᱩᱠᱩ ᱠᱚ ᱟᱢᱨᱮᱱ ᱥᱩᱯᱩᱨ ᱜᱟᱛᱮ ᱱᱩᱠᱩ᱾ ᱢᱮᱱᱠᱷᱟᱱ ᱛᱮᱦᱮᱧ ᱠᱷᱚᱱ ᱱᱩᱭ ᱜᱮ ᱟᱢᱤᱡ ᱥᱟᱹᱨᱤ ᱜᱟᱛᱮ ᱢᱮᱱᱛᱮ ᱢᱚᱱᱮᱭᱮᱢ᱾ ᱪᱮᱫᱟᱜ ᱥᱮ ᱠᱟᱹᱭ ᱫᱩᱱᱤᱭᱟᱹ ᱨᱮ ᱥᱟᱹᱨᱤ ᱩᱛᱟᱹᱨ ᱜᱟᱛᱮ ᱡᱚᱠᱷᱚᱱ ᱛᱚᱠᱷᱚᱱᱮ ᱵᱮᱭᱤᱢᱟᱱ ᱫᱟᱲᱮᱭᱟᱜᱼᱟ᱾ ᱢᱮᱱᱠᱷᱟᱱ ᱱᱚᱣᱟ ᱟᱢ ᱥᱟᱶ ᱨᱮ ᱛᱟᱦᱮᱱ ᱨᱮᱦᱚᱸ ᱟᱢ ᱥᱟᱞᱟᱜ ᱫᱚ ᱛᱤᱥ ᱨᱮᱦᱚᱸ ᱵᱟᱭ ᱵᱮᱭᱤᱢᱟᱱᱟ᱾ ᱱᱮ᱾ ᱟᱹᱵᱤᱱᱟᱜ ᱱᱚᱣᱟ ᱠᱟᱛᱷᱟ ᱨᱮᱱᱟᱜ ᱟᱹᱰᱤ ᱢᱟᱨᱟᱝ ᱢᱮᱱᱮᱛ ᱢᱮᱱᱟᱜᱼᱟ, ᱟᱠᱵᱚᱨ ᱠᱟᱠᱟ᱾ ᱢᱤᱫ ᱫᱷᱟᱣ ᱡᱟᱦᱟᱸᱭ ᱱᱚᱣᱟ ᱨᱤᱵᱷᱚᱞᱵᱷᱟᱨ ᱡᱤᱣᱤ ᱨᱮᱱᱟᱜ ᱥᱟᱦᱟᱨᱟ ᱞᱮᱠᱟᱭ ᱵᱟᱪᱷᱟᱣ ᱡᱚᱝᱟ, ᱤᱱᱟᱹ ᱛᱟᱭᱚᱢ ᱡᱤᱣᱤᱫ ᱡᱚᱱᱚᱢ ᱱᱚᱣᱟ ᱵᱷᱚᱨᱥᱟ ᱠᱟᱛᱮ ᱜᱮ ᱛᱟᱦᱮᱸ ᱦᱩᱭ ᱟᱭᱟ᱾ ᱳᱭ ᱟᱠᱵᱚᱨ ᱯᱤᱨ, ᱛᱮᱦᱮᱧ ᱢᱟ ᱟᱢᱟᱜ ᱰᱚᱵᱚᱞ ᱰᱚᱵᱚᱞ ᱠᱷᱩᱥᱤ ᱨᱮᱱᱟᱜ ᱫᱤᱱ᱾ ᱛᱮᱦᱮᱧ ᱫᱟᱫᱟ ᱴᱷᱟᱹᱠᱩᱨ ᱦᱩᱫᱟᱹᱭ ᱧᱟᱢ ᱠᱮᱜᱼᱟ, ᱟᱨ ᱱᱚᱛᱮ ᱟᱱᱱᱟ ᱯᱟᱣᱞᱟ ᱞᱚᱦᱚᱢ ᱞᱟᱰᱮᱨ ᱮᱱ᱾ ᱤᱧ ᱟᱢᱟᱜ ᱠᱟᱛᱷᱟᱧ ᱵᱩᱡᱷᱟᱹᱣ ᱠᱮᱜᱼᱟ᱾ ᱣᱟ ᱫᱟᱫᱟ ᱴᱷᱟᱹᱠᱩᱨ, ᱣᱟ᱾ ᱥᱟᱹᱨᱤᱜᱮ ᱟᱹᱰᱤ ᱢᱟᱱᱟᱱ ᱟᱠᱟᱱᱟ᱾ ᱪᱚᱞᱚ᱾ ᱫᱮᱞᱟ, ᱫᱮᱞᱟ, ᱟᱠᱵᱚᱨ ᱯᱤᱨ ᱫᱟᱫᱟ, ᱱᱚᱛᱮ ᱜᱮ ᱫᱮᱞᱟ᱾ ᱟᱨ ᱞᱟᱹᱭ ᱢᱮ ᱫᱟᱫᱟ ᱴᱷᱟᱹᱠᱩᱨ, ᱪᱮᱫ ᱞᱮᱠᱟ ᱢᱮᱱᱟᱢᱟ? ᱢᱟ ᱫᱩᱲᱩᱵ ᱵᱤᱱ᱾ ᱟᱠᱵᱚᱨ ᱯᱤᱨ ᱫᱟᱫᱟ ᱢᱟ ᱯᱟᱹᱣᱨᱟᱹ ᱵᱟᱭ ᱧᱩᱭᱟ, ᱟᱨ ᱱᱩᱭ ᱞᱟᱹᱜᱤᱫ ᱨᱮᱭᱟᱲᱟᱜ ᱟᱹᱜᱩᱭ ᱢᱮ᱾ ᱟᱨ ᱟᱢ ᱞᱟᱹᱭ ᱢᱮ ᱫᱟᱫᱟ ᱴᱷᱟᱹᱠᱩᱨ, ᱚᱠᱟ ᱩᱭᱥᱠᱤᱢ ᱧᱩᱭᱟ? ᱥᱚᱨᱤ, ᱚᱱᱟ ᱠᱚ ᱟᱹᱞᱤᱧ ᱵᱟᱹᱞᱤᱧ ᱧᱩᱭ ᱜᱮᱭᱟ᱾ ᱟᱨᱮ, ᱱᱚᱣᱟ ᱢᱟ ᱟᱹᱰᱤ ᱨᱟᱹᱥᱠᱟᱹ ᱠᱟᱛᱷᱟ᱾ ᱟᱠᱵᱚᱨ ᱫᱟᱫᱟᱭᱤᱡ ᱟᱜᱟᱢ ᱟᱹᱭᱫᱟᱹᱨ ᱠᱟᱱᱟ ᱵᱤᱱ, ᱟᱠᱵᱚᱨ ᱫᱟᱫᱟ ᱞᱮᱠᱟ ᱜᱮ ᱦᱩᱭ ᱫᱚᱨᱠᱟᱨᱚᱜ ᱠᱟᱱᱟ᱾ ᱵᱟᱨᱭᱟ ᱨᱮᱭᱟᱲᱟᱜ ᱟᱹᱜᱩᱭ ᱢᱮ ᱵᱷᱟᱹᱭ᱾ ᱢᱟ ᱞᱟᱹᱭ ᱢᱮ ᱟᱠᱵᱚᱨ ᱫᱟᱫᱟ, ᱪᱮᱫ ᱚᱱᱠᱟᱱ ᱯᱨᱚᱵᱞᱮᱢ? ᱵᱟᱝᱟ, ᱚᱱᱠᱟᱱ ᱯᱨᱚᱵᱞᱮᱢ ᱫᱚ ᱵᱟᱹᱱᱩᱜᱼᱟ, ᱠᱷᱟᱹᱞᱤ ᱢᱤᱫᱴᱟᱝ ᱦᱩᱰᱤᱧ ᱢᱟᱪᱷᱟ ᱠᱟᱹᱢᱤ ᱢᱮᱱᱟᱜᱼᱟ, ᱚᱱᱟᱨᱮ ᱟᱹᱵᱤᱱᱟᱜ ᱜᱚᱲᱚ ᱥᱚᱯᱚᱦᱚᱫ ᱞᱟᱜᱟᱜᱼᱟ᱾ ᱚᱱᱠᱟᱱ ᱠᱟᱛᱷᱟ ᱞᱟᱹᱭ ᱠᱟᱛᱮ ᱟᱞᱚᱵᱤᱱ ᱞᱟᱡᱟᱣ ᱦᱚᱪᱚ ᱞᱤᱧᱟ ᱟᱠᱵᱚᱨ ᱫᱟᱫᱟ᱾ ᱱᱩᱭ ᱢᱚᱱᱛᱨᱤ ᱫᱮᱭᱟᱥᱚᱝᱠᱚᱨ ᱢᱟ ᱟᱯᱮ ᱠᱚ ᱞᱟᱹᱜᱤᱫ ᱜᱮᱛᱚ᱾ ᱞᱟᱹᱭ ᱵᱤᱱ ᱥᱮ ᱪᱮᱫ ᱪᱤᱠᱟᱹ ᱦᱩᱭᱩᱜ ᱛᱟᱹᱞᱤᱧᱟ? ᱢᱟ ᱚᱱᱮ ᱥᱟᱵ ᱵᱤᱱ᱾ ᱟᱹᱵᱤᱱ ᱢᱟ ᱮᱥᱤᱯᱤ ᱛᱨᱤᱠᱟᱞ ᱪᱳᱣᱫᱷᱩᱨᱤᱭᱟᱜ ᱧᱩᱛᱩᱢ ᱢᱟᱵᱤᱱ ᱵᱟᱰᱟᱭ ᱜᱮᱭᱟ, ᱡᱟᱦᱟᱸᱭ ᱱᱤᱛᱚᱜ ᱱᱟᱜᱽᱯᱩᱨ ᱨᱮ ᱯᱳᱥᱴᱮᱰ ᱢᱮᱱᱟᱭᱟ᱾ ᱦᱮᱸ, ᱦᱮᱸ, ᱵᱷᱟᱹᱜᱤ ᱞᱮᱠᱟ᱾ ᱩᱱᱤ ᱢᱟ ᱱᱟᱢᱵᱟᱨ 1 ᱠᱟᱹᱢᱤᱱᱟ ᱟᱨ ᱠᱷᱟᱨᱟᱯ ᱦᱚᱲ ᱠᱟᱱᱟᱭ᱾ ᱟᱹᱞᱤᱧᱟᱜ ᱱᱮᱦᱚᱨ, ᱩᱱᱤᱭᱟᱜ ᱴᱨᱟᱱᱥᱯᱷᱟᱨ ᱟᱹᱵᱤᱱ ᱱᱚᱰᱮ ᱮᱢᱟᱭ ᱵᱤᱱ᱾ ᱵᱩᱡᱷᱟᱹᱣ ᱠᱟᱹᱧ, 2 ᱱᱚᱢᱵᱚᱨ ᱨᱮ ᱠᱟᱹᱢᱤ ᱨᱮᱫᱚ ᱛᱨᱤᱠᱟᱞ ᱪᱚᱯᱮᱭᱟᱨ ᱞᱮᱠᱟᱱ ᱠᱷᱟᱨᱟᱯ ᱦᱚᱲ ᱟᱹᱰᱤᱜᱟᱱ ᱠᱟᱹᱢᱤ ᱨᱮᱠᱚ ᱞᱟᱜᱟᱜᱼᱟ᱾ ᱟᱹᱵᱤᱱ ᱟᱞᱚᱵᱤᱱ ᱪᱤᱱᱛᱟᱹᱭᱟ, ᱢᱚᱱᱮ ᱵᱤᱱ ᱩᱱᱤᱭᱟᱜ ᱴᱨᱟᱱᱥᱯᱷᱟᱨ ᱫᱚ ᱦᱩᱭ ᱟᱠᱟᱱᱟ᱾ ᱜᱩᱰ ᱢᱚᱨᱱᱤᱝ ᱵᱟᱵᱟ᱾ ᱜᱩᱰ ᱢᱚᱨᱱᱤᱝ ᱵᱮᱴᱟ᱾ ᱜᱩᱰ ᱢᱚᱨᱱᱤᱝ ᱟᱠᱵᱚᱨ ᱵᱷᱟᱭ᱾ ᱜᱩᱰ ᱢᱚᱨᱱᱤᱝ ᱚᱢᱚᱞ ᱵᱮᱴᱟ᱾ ᱤᱧ ᱫᱚ ᱟᱢᱤᱡ ᱵᱷᱟᱹᱭ ᱫᱚ ᱵᱟᱝᱟ, ᱫᱩᱞᱟᱹᱲ ᱜᱟᱛᱮ᱾ ᱪᱤᱞᱤ ᱜᱟᱛᱮᱧ ᱟᱸᱡᱚᱢ ᱞᱮᱜᱮ ᱥᱮ? ᱵᱟᱵᱟ ᱢᱟ ᱛᱤᱥ ᱦᱚᱸ ᱴᱟᱭᱤᱢ ᱜᱮ ᱵᱟᱭ ᱧᱟᱢᱟ, ᱟᱨ ᱟᱢ ᱦᱚᱸᱛᱚ ᱤᱧ ᱧᱮᱞ ᱦᱳᱥᱴᱮᱞ ᱛᱤᱥ ᱦᱚᱸ ᱵᱟᱢ ᱦᱤᱡᱩᱜ ᱜᱮᱭᱟ᱾ ᱟᱠᱵᱚᱨ ᱵᱷᱟᱭ, ᱱᱩᱭ ᱥᱳᱱᱟ ᱵᱮᱴᱟ ᱫᱚ ᱴᱷᱤᱠ ᱠᱟᱛᱷᱟᱭ ᱟᱯᱚᱛ ᱟᱠᱟᱫ᱾ ᱦᱳᱭ ᱫᱟᱫᱟ ᱴᱷᱟᱹᱠᱩᱨ, ᱚᱢᱚᱞ ᱵᱟᱹᱵᱩᱣᱟᱜ ᱟᱯᱚᱛ ᱫᱚ ᱡᱚᱛᱷᱟᱛ ᱜᱮᱭᱟ᱾ ᱚᱱᱟᱛᱮ ᱱᱩᱭ ᱤᱧᱤᱡ ᱜᱚᱲᱚᱢᱤᱧ ᱞᱟᱹᱜᱤᱫ ᱛᱮ ᱠᱟᱹᱴᱤᱡ ᱚᱠᱛᱚ ᱩᱰᱩᱠ ᱦᱩᱭᱟᱢᱟ᱾ ᱴᱷᱤᱠ ᱵᱤᱱ ᱢᱮᱱ ᱟᱠᱟᱫ ᱟᱠᱵᱚᱨ ᱠᱟᱠᱟ᱾ ᱵᱮᱴᱟ, ᱛᱮᱦᱮᱧ ᱠᱷᱚᱱ ᱤᱧ ᱟᱨ ᱟᱠᱵᱚᱨ ᱵᱷᱟᱭ ᱵᱟᱱᱟ ᱦᱚᱲ ᱜᱮ ᱟᱢ ᱞᱟᱹᱜᱤᱫ ᱛᱮ ᱚᱠᱛᱚ ᱞᱤᱧ ᱩᱰᱩᱠᱟ᱾ ᱯᱨᱚᱢᱤᱥ ᱵᱟᱵᱟ? ᱯᱨᱚᱢᱤᱥ᱾ ᱟᱪᱪᱷᱟ ᱢᱟᱧ ᱪᱟᱞᱟᱜ ᱠᱟᱱᱟ, ᱵᱟᱭ ᱢᱚᱢ᱾ ᱵᱟᱭ ᱵᱟᱵᱟ᱾ ᱵᱟᱭ᱾ ᱵᱟᱭ ᱟᱠᱵᱚᱨ ᱵᱟᱭ ᱵᱷᱟᱭ᱾ ᱵᱮᱴᱟ ᱵᱟᱭ᱾ ᱦᱟᱭᱟᱨ ᱠᱷᱚᱱᱟᱜ ᱦᱟᱭᱟᱨ ᱮᱰᱩᱠᱮᱥᱚᱱ ᱞᱟᱹᱜᱤᱫ ᱛᱮ ᱟᱹᱞᱤᱧ ᱱᱩᱭ ᱟᱢᱮᱨᱤᱠᱟ ᱞᱤᱧ ᱵᱷᱮᱡᱟ ᱞᱮᱫᱮᱭᱟ᱾ ᱢᱮᱱᱠᱷᱟᱱ ᱪᱟᱸᱫᱳᱣᱟᱜ ᱫᱟᱭᱟᱛᱮ ᱱᱩᱭ ᱟᱡᱟᱜ ᱟᱹᱨᱤᱪᱟᱹᱞᱤ ᱟᱨ ᱡᱟᱱᱟᱢ ᱟᱲᱟᱝ ᱵᱟᱭ ᱦᱤᱲᱤᱧ ᱟᱠᱟᱫ ᱛᱟᱭᱟ᱾ ᱱᱚᱣᱟ ᱢᱟ ᱱᱟᱯᱟᱭ ᱠᱟᱛᱷᱟ ᱴᱤᱠᱟᱹ ᱥᱟᱵ᱾ ᱦᱟᱭᱟᱨ ᱮᱰᱩᱠᱮᱥᱚᱱ ᱞᱟᱹᱜᱤᱫ ᱞᱚᱱᱰᱚᱱ ᱵᱟᱝ ᱟᱢᱮᱨᱤᱠᱟ ᱪᱟᱞᱟᱜ ᱨᱮ ᱠᱟᱹᱭ ᱫᱚ ᱵᱟᱹᱱᱩᱜᱼᱟ᱾ ᱠᱟᱹᱭ ᱫᱚ ᱦᱩᱭᱩᱜ ᱠᱟᱱᱟ ᱩᱱᱠᱩᱣᱟᱜ ᱨᱟᱭᱨᱤᱛ ᱟᱨ ᱠᱟᱞᱪᱟᱨ ᱦᱟᱛᱟᱣ᱾ ᱟᱹᱵᱤᱱ ᱫᱚ ᱱᱚᱣᱟ ᱟᱹᱰᱤ ᱥᱟᱹᱨᱤ ᱠᱟᱛᱷᱟ ᱵᱤᱱ ᱞᱟᱹᱭ ᱟᱠᱟᱫᱼᱟ᱾ ᱢᱟᱛᱩᱨ ᱥᱟᱦᱮᱵ, ᱱᱚᱣᱟ ᱠᱟᱛᱷᱟ ᱜᱮ ᱱᱟᱦᱟᱜ ᱜᱤᱫᱽᱨᱟᱹ ᱵᱩᱡᱷᱟᱹᱣ ᱦᱚᱪᱚ ᱟᱹᱰᱤ ᱢᱩᱥᱠᱤᱞᱟ᱾ ᱦᱮᱸ ᱴᱤᱠᱟᱹ ᱥᱟᱵ, ᱱᱩᱭ ᱫᱚ ᱤᱧ ᱮᱨᱟ ᱠᱟᱢᱱᱟ ᱟᱨ ᱱᱩᱭ ᱫᱚ ᱢᱤᱥᱨᱟᱧ ᱨᱮᱥᱢᱤ᱾ ᱡᱚᱦᱟᱨ᱾ ᱢᱟ ᱭᱳ, ᱫᱩᱲᱩᱵ ᱵᱤᱱ᱾ ᱨᱮᱥᱢᱤ ᱵᱤᱴᱤ, ᱥᱟᱹᱨᱤᱜᱮ ᱟᱢ ᱫᱚ ᱞᱚᱠᱠᱷᱤ ᱟᱭᱳ ᱞᱮᱠᱟᱜᱮ᱾ ᱫᱟᱫᱟ, ᱠᱷᱟᱹᱞᱤ ᱟᱹᱵᱤᱱᱟᱜ ᱠᱟᱛᱷᱟ ᱞᱮᱠᱟ ᱛᱮᱜᱮ ᱛᱤᱦᱤᱧ ᱵᱤᱵᱮᱠ ᱥᱟᱶ ᱠᱟᱛᱮ ᱨᱮᱥᱢᱤ ᱟᱭᱳ ᱧᱮᱞ ᱞᱤᱧ ᱦᱮᱡ ᱮᱱᱟ᱾ ᱟᱹᱞᱤᱧ ᱯᱟᱦᱴᱟ ᱠᱷᱚᱱᱟᱜ ᱡᱚᱛᱚ ᱠᱟᱛᱷᱟ ᱜᱚᱴᱟ ᱜᱮᱭᱟ ᱢᱚᱱᱮ ᱵᱤᱱ᱾ ᱢᱟᱛᱷᱩᱨ ᱥᱟᱵ, ᱟᱹᱞᱤᱧ ᱟᱹᱵᱤᱱ ᱦᱚᱯᱚᱱ ᱢᱮ ᱟᱹᱜᱩ ᱠᱟᱛᱮ ᱱᱚᱣᱟ ᱠᱷᱟᱹᱛᱤᱨ ᱫᱚ ᱵᱟᱹᱞᱤᱧ ᱦᱚᱦᱚ ᱟᱠᱟᱫ ᱵᱤᱱᱟ ᱡᱮ ᱦᱚᱯᱚᱱ ᱢᱮ ᱢᱤᱥᱨᱟᱧᱮ ᱧᱮᱞᱮ ᱢᱟ ᱟᱨᱮ ᱠᱩᱥᱤᱜ ᱢᱟ᱾ ᱵᱚᱨᱚᱝ ᱱᱚᱣᱟ ᱠᱷᱟᱹᱛᱤᱨ ᱞᱤᱧ ᱦᱚᱦᱚ ᱟᱠᱟᱫ ᱵᱤᱱᱟ ᱡᱮ ᱟᱹᱞᱤᱧᱤᱡ ᱢᱤᱥᱨᱟ ᱟᱹᱵᱤᱱᱤᱡ ᱦᱚᱯᱚᱱ ᱧᱮᱞᱛᱮ ᱨᱟᱭ ᱢᱟᱭ ᱦᱚᱭ ᱟᱨ ᱵᱟᱝᱠᱷᱟᱱ ᱵᱟᱝ᱾ ᱛᱟᱦᱮᱱᱚᱜ, ᱟᱹᱵᱤᱱ ᱯᱟᱦᱴᱟ ᱠᱷᱚᱱᱟᱜ ᱠᱩᱥᱤ ᱟᱸᱡᱚᱢ ᱠᱟᱛᱮ ᱟᱹᱰᱤ ᱞᱤᱧ ᱨᱟᱹᱥᱠᱟᱹᱭᱮᱱᱟ᱾ ᱛᱚᱵᱮ ᱟᱹᱞᱤᱧ ᱯᱟᱦᱴᱟ ᱠᱷᱚᱱᱟᱜ ᱦᱚᱭ ᱟᱨ ᱵᱟᱝ ᱫᱚ ᱢᱤᱥᱨᱟᱧᱟᱜ ᱡᱚᱵᱟᱵ ᱟᱸᱡᱚᱢ ᱛᱟᱭᱚᱢ ᱞᱤᱧ ᱞᱟᱹᱭᱟ᱾ ᱟᱹᱵᱤᱱ ᱫᱚ ᱴᱷᱤᱠ ᱜᱮᱵᱮᱱ ᱞᱟᱹᱭ ᱠᱮᱫᱟ ᱫᱟᱫᱟ᱾ ᱥᱩᱠ ᱡᱤᱭᱚᱱ ᱞᱟᱹᱜᱤᱫ ᱛᱮᱫᱚ ᱠᱚᱲᱟ ᱜᱤᱫᱽᱨᱟᱹ ᱠᱩᱲᱤ ᱜᱤᱫᱽᱨᱟᱹᱣᱟᱜ ᱧᱮᱯᱮᱞ ᱨᱚᱯᱚᱲ ᱫᱚ ᱟᱹᱰᱤ ᱞᱟᱹᱠᱛᱤᱭᱟᱱᱟ᱾ ᱢᱟ ᱛᱚᱵᱮ, ᱟᱹᱵᱤᱱ ᱚᱠᱟ ᱵᱤᱱ ᱜᱚᱴᱟᱭᱮᱜᱼᱟ, ᱚᱱᱟ ᱛᱟᱺᱜᱤ ᱨᱮᱞᱤᱧ ᱛᱟᱦᱮᱸᱭᱮᱱᱟ᱾ ᱟᱪᱪᱷᱟ, ᱢᱟ ᱮᱱᱠᱷᱟᱱ ᱡᱚᱦᱟᱨ ᱜᱮ᱾ ᱨᱮᱥᱢᱤ, ᱴᱤᱠᱟᱹ ᱜᱚᱢᱠᱮ ᱱᱚᱣᱟ ᱱᱟᱜᱟᱨ ᱨᱤᱱ ᱠᱤᱥᱟᱹᱬ ᱠᱚ ᱢᱩᱫᱽᱨᱮ ᱢᱤᱫ ᱦᱚᱲ᱾ ᱥᱚᱢᱟᱡᱽ ᱛᱟᱞᱟᱨᱮ ᱟᱠᱚᱣᱟᱜ ᱜᱷᱟᱨᱚᱸᱡᱽ ᱨᱮᱱᱟᱜ ᱟᱹᱰᱤ ᱢᱟᱨᱟᱝ ᱢᱟᱹᱱ ᱢᱮᱱᱟᱜᱼᱟ᱾ ᱵᱤᱵᱮᱠ ᱟᱡᱤᱡ ᱮᱠᱟᱯᱩᱛ ᱦᱚᱯᱚᱱ᱾ ᱤᱧ ᱵᱟᱰᱟᱭ ᱥᱟᱱᱟᱧ ᱠᱟᱱᱟ ᱡᱮ ᱟᱢ ᱵᱤᱵᱮᱠ ᱮᱢ ᱯᱚᱥᱚᱱᱫᱟᱭ ᱠᱟᱱᱟ ᱥᱮ ᱵᱟᱝᱟ? ᱡᱤᱭᱚᱱ ᱨᱮᱭᱟᱜ ᱛᱩᱞᱟᱹᱡᱚᱠᱷᱟ ᱤᱧ ᱠᱷᱚᱱᱟᱜ ᱢᱟ ᱡᱟᱹᱥᱛᱤᱢ ᱵᱟᱰᱟᱭᱟ ᱫᱟᱫᱟ᱾ ᱤᱧ ᱫᱚ ᱤᱧᱟᱹᱜ ᱵᱮᱯᱟᱨ ᱛᱮ ᱪᱮᱫ ᱦᱚᱸ ᱵᱟᱹᱧ ᱞᱟᱹᱭ ᱫᱟᱲᱮᱭᱟᱜᱼᱟ᱾ ᱟᱞᱮ ᱢᱟ ᱟᱢᱟᱜ ᱥᱩᱠ ᱜᱮᱞᱮ ᱠᱷᱚᱡᱚᱜ ᱠᱟᱱᱟ ᱨᱮᱥᱢᱤ᱾ ᱚᱱᱟᱛᱮ ᱟᱢ ᱫᱟᱫᱟ ᱵᱟᱲᱟᱭ ᱥᱟᱱᱟᱭᱮ ᱠᱟᱱᱟ, ᱟᱢ ᱵᱤᱵᱮᱠ ᱮᱢ ᱠᱩᱥᱤᱭᱟᱭ ᱠᱟᱱᱟ ᱥᱮ ᱵᱟᱝᱟ? ᱡᱚᱠᱷᱚᱱ ᱤᱧᱟᱹᱜ ᱠᱩᱥᱤ ᱨᱮᱭᱟᱜ ᱠᱩᱠᱞᱤ ᱛᱤᱸᱜᱩᱱ ᱠᱟᱱᱟ ᱵᱟᱹᱦᱩ, ᱛᱚᱵᱮ ᱠᱷᱟᱱ ᱫᱟᱫᱟᱣᱟᱜ ᱠᱩᱥᱤ ᱨᱮᱜᱮ ᱤᱧ ᱫᱚ ᱠᱩᱥᱤ᱾ Sir, I was very happy Nagpur, ᱢᱮᱱᱠᱷᱟᱱ ᱵᱟᱹᱞᱤᱧ ᱵᱩᱡᱷᱟᱹᱣ ᱫᱟᱲᱮᱭᱟᱜ ᱠᱟᱱᱟ ᱟᱹᱞᱤᱧᱟᱜ ᱴᱨᱟᱱᱥᱯᱷᱟᱨ ᱱᱚᱰᱮ ᱪᱮᱫᱟᱜ ᱦᱩᱭᱱᱟ? ᱱᱚᱣᱟ ᱠᱷᱟᱹᱛᱤᱨ ᱨᱮ ᱦᱟᱦᱟᱲᱟᱜ ᱨᱮᱱᱟᱜ ᱪᱮᱫ ᱢᱮᱱᱟᱜᱼᱟ ᱢᱤᱥᱴᱟᱨ ᱪᱚᱯᱮᱭᱟᱨ? ᱟᱹᱵᱤᱱᱟᱜ ᱢᱟ ᱨᱟᱹᱥᱠᱟᱹ ᱨᱮᱱᱟᱜ ᱠᱟᱛᱷᱟ᱾ ᱟᱹᱰᱤᱜᱟᱱ ᱯᱩᱞᱤᱥ ᱠᱚ ᱠᱷᱚᱡᱚᱜᱼᱟ ᱟᱠᱚᱣᱟᱜ ᱴᱨᱟᱱᱥᱯᱷᱟᱨ ᱱᱚᱣᱟ ᱱᱟᱜᱟᱨ ᱨᱮᱜᱮ ᱦᱩᱭᱩᱜ ᱢᱟ, ᱢᱮᱱᱠᱷᱟᱱ ᱵᱟᱝ ᱦᱩᱭᱩᱜᱼᱟ᱾ ᱚᱱᱟ ᱢᱟ ᱴᱷᱤᱠ ᱜᱮᱭᱟ ᱥᱟᱨ, ᱢᱮᱱᱠᱷᱟᱱ ᱢᱚᱱᱮ ᱦᱩᱭᱩᱜ ᱠᱟᱱᱟ ᱟᱹᱞᱤᱧᱟᱜ ᱱᱚᱣᱟ ᱴᱟᱴᱠᱟ ᱴᱨᱟᱱᱥᱯᱷᱟᱨ ᱛᱟᱭᱚᱢ ᱨᱮ ᱡᱟᱦᱟᱱᱟᱜ ᱢᱮᱱᱟᱜᱼᱟ᱾ ᱟᱹᱞᱤᱧ ᱫᱚ ᱱᱚᱣᱟ ᱤᱫᱤ ᱠᱟᱛᱮ ᱪᱮᱫ ᱦᱚᱸ ᱵᱟᱹᱞᱤᱧ ᱢᱮᱱ ᱫᱟᱲᱮᱭᱟᱵᱤᱱ ᱠᱟᱱᱟ᱾ ᱟᱹᱵᱤᱱ ᱦᱚᱸᱵᱤᱱ ᱵᱟᱲᱟᱭ ᱜᱮᱭᱟ, ᱟᱵᱚ ᱯᱩᱞᱤᱥ ᱢᱟ ᱢᱤᱱᱤᱥᱴᱟᱨ ᱨᱮᱱ ᱦᱟᱥᱟ ᱯᱩᱛᱲᱟᱹ ᱠᱟᱱᱟ ᱵᱚᱱ᱾ ᱚᱠᱟ ᱞᱮᱠᱟᱭ ᱤᱪᱪᱷᱟᱹᱭᱟ, ᱚᱱᱠᱟᱭ ᱮᱱᱮᱡ ᱵᱚᱱᱟ᱾ Thank you, sir. I will take your leave. Okay, all the best. Okay, sir. Thank you, sir. ᱱᱚᱜᱼᱚᱭ ᱵᱟᱹᱵᱩ, ᱪᱟ ᱥᱟᱵ ᱵᱤᱱ᱾ ᱳᱦᱳ, ᱦᱤᱞᱤ ᱫᱟᱹᱭ, ᱱᱚᱣᱟ ᱠᱚᱨᱮᱱᱟᱜ ᱫᱚ ᱪᱮᱫ ᱫᱚᱨᱠᱟᱨ ᱛᱟᱦᱮᱸ ᱠᱟᱱᱟ? ᱤᱧ ᱠᱤ ᱟᱨ ᱵᱟᱦᱨᱮ ᱨᱤᱱᱤᱡ ᱦᱚᱲ? ᱟᱹᱵᱤᱱ ᱢᱟᱵᱤᱱ ᱵᱟᱰᱟᱭ ᱜᱮᱭᱟ, ᱟᱹᱞᱤᱧ ᱛᱨᱤᱠᱟᱞ ᱥᱟᱦᱮᱵᱟᱜ ᱟᱱᱰᱟᱨ ᱞᱤᱧ ᱠᱟᱹᱢᱤ ᱟᱠᱟᱜᱼᱟ᱾ ᱦᱳᱭ, ᱤᱧᱤᱧ ᱵᱟᱰᱟᱭ ᱜᱮᱭᱟ᱾ ᱟᱹᱞᱤᱧ ᱱᱚᱣᱟ ᱟᱸᱡᱚᱢ ᱠᱟᱛᱮ ᱠᱷᱩᱵ ᱠᱩᱥᱤ ᱞᱤᱧ ᱵᱩᱡᱷᱟᱹᱣ ᱠᱮᱜᱼᱟ, ᱛᱨᱤᱠᱟᱞ ᱥᱟᱦᱮᱵ ᱴᱨᱟᱱᱥᱯᱷᱟᱨ ᱠᱟᱛᱮ ᱢᱩᱢᱵᱟᱭ ᱦᱮᱡ ᱟᱠᱟᱱᱟ᱾ ᱦᱮᱸ᱾ ᱥᱟᱹᱨᱤᱜᱮ, ᱱᱚᱝᱠᱟᱱ ᱱᱟᱜᱟᱨ ᱨᱮ ᱛᱨᱤᱠᱟᱞ ᱥᱟᱦᱮᱵ ᱞᱮᱠᱟᱱ ᱥᱚᱛ ᱚᱯᱷᱤᱥᱚᱨ ᱟᱹᱰᱤ ᱜᱮ ᱛᱟᱦᱮᱱ ᱞᱟᱹᱠᱛᱤ ᱢᱮᱱᱟᱜᱼᱟ᱾ ᱦᱤᱞᱤ, ᱟᱹᱵᱤᱱ ᱫᱚ ᱵᱟᱹᱵᱤᱱ ᱵᱟᱰᱟᱭᱟ ᱡᱟᱹᱱᱤᱡ ᱤᱧ ᱫᱟᱫᱟ ᱛᱤᱱᱟᱹᱜ ᱢᱟᱨᱟᱝ ᱢᱟᱹᱱᱟᱱ ᱦᱚᱲ ᱠᱟᱱᱟ᱾ ᱟᱹᱞᱤᱧ ᱫᱚ ᱟᱹᱰᱤ ᱜᱟᱹᱦᱤᱨ ᱢᱚᱱᱮ ᱛᱮᱞᱤᱧ ᱠᱩᱥᱤᱭᱟᱭᱟ᱾ ᱢᱟ ᱵᱟᱹᱵᱩ, ᱟᱹᱵᱤᱱ ᱫᱚ ᱪᱟ ᱧᱩ ᱦᱟᱛᱟᱲ ᱵᱤᱱ, ᱤᱧ ᱫᱚ ᱱᱤᱛᱚᱜ ᱜᱤᱧ ᱦᱤᱡᱩᱜ ᱠᱟᱱᱟ᱾ ᱟᱪᱪᱷᱟ, ᱟᱪᱪᱷᱟ, ᱟᱪᱪᱷᱟ᱾ ᱮ ᱠᱟᱢᱞᱤ, ᱟᱢᱟᱜ ᱵᱚᱦᱚᱜ ᱨᱮᱫᱚ ᱜᱩᱨᱤᱡ ᱢᱮᱱᱟᱜᱼᱟ ᱥᱮ ᱪᱮᱫ? ᱛᱨᱤᱠᱟᱞ ᱪᱚᱯᱮᱭᱟᱨ ᱡᱩᱫᱤ ᱱᱩᱱᱟᱹᱝ ᱵᱮᱥ ᱦᱚᱲ ᱠᱟᱱᱟᱭ, ᱤᱧ ᱫᱚ ᱱᱚᱰᱮ ᱪᱮᱫᱟᱜ ᱮᱢ ᱟᱹᱜᱩ ᱟᱠᱟᱫᱤᱧᱟ, ᱦᱮᱸ? ᱭᱟ ᱵᱚᱠᱟ, ᱟᱢ ᱫᱚ ᱵᱟᱢ ᱵᱩᱡᱷᱟᱹᱣ ᱫᱟᱲᱮᱭᱟᱜᱼᱟ᱾ ᱤᱧ ᱡᱟᱦᱟᱸ ᱛᱤᱥᱚᱜ ᱡᱟᱦᱟᱱᱟᱜ ᱤᱧ ᱞᱟᱹᱭᱟ, ᱜᱩᱨᱩᱛᱛᱚ ᱟᱞᱚᱢ ᱮᱢᱟ᱾ ᱠᱟᱨᱚᱱ ᱤᱧᱟᱹᱜ ᱢᱚᱱᱮ ᱨᱮ ᱢᱤᱫ, ᱵᱚᱦᱚᱜ ᱨᱮ ᱟᱨ ᱢᱤᱫ, ᱢᱚᱪᱟ ᱨᱮ ᱮᱴᱟᱜ ᱠᱟᱛᱷᱟᱢ ᱟᱸᱡᱚᱢᱟ᱾ ᱤᱧ ᱢᱟ ᱛᱨᱤᱠᱟᱞ ᱥᱟᱦᱮᱵᱤᱡ ᱵᱟᱹᱦᱩ ᱥᱤᱵᱤᱞ ᱧᱚᱜ ᱤᱧ ᱨᱚᱲᱟᱭ ᱠᱟᱱ ᱛᱟᱦᱮᱸᱫ᱾ ᱟᱥᱚᱞᱮ ᱛᱨᱤᱠᱟᱞ ᱥᱟᱦᱮᱵ ᱫᱚ ᱮᱠ ᱱᱚᱢᱵᱚᱨ ᱦᱟᱨᱟᱢᱤ᱾ ᱜᱩᱰ ᱢᱚᱨᱱᱤᱝ, ᱠᱟᱢᱞᱮᱴ᱾ ᱥᱟᱨ᱾ ᱪᱮᱫ ᱞᱮᱠᱟ ᱢᱮᱱᱟᱢᱟ? ᱱᱟᱯᱟᱭ ᱜᱮ, ᱥᱟᱨ᱾ ᱥᱟᱨ, ᱡᱚᱥᱢᱚᱛ ᱟᱱᱱᱟ ᱟᱨ ᱵᱤᱠᱟᱥ ᱟᱱᱱᱟ ᱧᱩᱛᱩᱢ ᱢᱟᱵᱤᱱ ᱵᱟᱲᱟᱭ ᱜᱮᱭᱟ᱾ ᱱᱩᱠᱤᱱ ᱫᱚ ᱩᱱᱠᱤᱱᱤᱡ ᱦᱩᱰᱤᱧ ᱵᱚᱭᱦᱟ᱾ ᱡᱚᱦᱟᱨ ᱜᱮ, ᱥᱟᱨ᱾ ᱡᱚᱦᱟᱨ ᱜᱮ᱾ ᱥᱟᱨ, ᱟᱹᱵᱤᱱᱟᱜ ᱢᱩᱢᱵᱟᱭ ᱴᱨᱟᱱᱥᱯᱷᱟᱨ ᱠᱷᱚᱵᱚᱨ ᱟᱸᱡᱚᱢ ᱠᱟᱛᱮ ᱡᱚᱥᱢᱚᱛ ᱟᱱᱱᱟ, ᱵᱤᱠᱟᱥ ᱟᱱᱱᱟ ᱧᱮᱯᱮᱞ ᱥᱟᱱᱟᱭᱮᱫ ᱠᱤᱱᱟ᱾